ᱪᱟᱱᱟᱞ ᱞᱮ ᱥᱚᱦᱚᱨ ᱥᱮᱴᱮᱨ ᱵᱚᱱᱟ᱾ ᱚᱸᱰᱮ ᱡᱮ ᱟᱵᱚᱨᱮᱱ ᱢᱟᱥᱴᱟᱨ ᱵᱚᱭᱦᱟ ᱠᱚ ᱛᱟᱞ ᱜᱟᱹᱰᱤ, ᱚᱸᱰᱮ ᱜᱮᱵᱚᱱ ᱪᱟᱞᱟᱜ ᱠᱟᱱᱟ ᱟᱵᱚ ᱫᱚ᱾ ᱚᱸᱰᱮ ᱜᱮ ᱡᱚᱛᱚ ᱟᱹᱫᱤᱵᱟᱹᱥᱤ ᱵᱚᱭᱦᱟ ᱵᱚᱱ ᱥᱚᱦᱚᱨ ᱥᱮᱴᱮᱨ ᱟᱠᱟᱱᱟ᱾ ᱱᱟᱨᱮᱵᱟᱡᱤᱭᱟ᱾ ᱥᱟᱱᱟᱢ ᱟᱵᱚᱣᱟᱜ ᱥᱟᱱᱛᱟᱲ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱚᱰᱚᱠ ᱠᱟᱛᱮ ᱠᱚ ᱜᱚᱲᱚᱭᱮᱜᱼᱟ᱾ ᱟᱨ ᱚᱱᱟ ᱥᱟᱶ ᱥᱟᱶᱛᱮ ᱱᱚᱣᱟ ᱦᱚᱸᱠᱚ ᱞᱟᱹᱭᱮᱜᱼᱟ, ᱱᱚᱣᱟ ᱫᱚ ᱢᱤᱫᱴᱟᱝ ᱢᱟᱱᱚᱣ ᱨᱮᱱᱟᱝ, ᱢᱮᱱᱫᱚ ᱢᱟᱱᱚᱣ ᱯᱨᱚᱡᱟᱛᱤ ᱪᱮᱛᱟᱱ ᱨᱮᱦᱚᱸ ᱢᱤᱫᱴᱟᱝ ᱵᱮᱵᱟᱹᱲᱤᱡ ᱦᱩᱭ ᱠᱟᱱᱟ᱾ ᱚᱱᱟ ᱠᱷᱟᱹᱛᱤᱨ ᱛᱮ ᱥᱟᱱᱛᱟᱲ ᱟᱹᱫᱤᱵᱟᱹᱥᱤ ᱠᱚ ᱢᱩᱫᱽ ᱨᱮᱦᱚᱸ, ᱚᱱᱟ ᱠᱚ ᱢᱩᱫᱽ ᱨᱮ ᱟᱨᱦᱚᱸ ᱩᱱᱠᱩ ᱪᱷᱟᱰᱟ ᱠᱟᱛᱮ ᱟᱨᱦᱚᱸ ᱵᱟᱦᱨᱮ ᱠᱷᱚᱱᱟᱜ ᱦᱚᱸ ᱮᱴᱟᱜ ᱡᱟᱹᱛᱤᱭᱟᱱ ᱦᱚᱲ ᱦᱚᱸ ᱱᱚᱣᱟ ᱨᱮ ᱜᱚᱲᱚ ᱧᱮᱞ ᱟᱠᱟᱱᱟ, ᱚᱱᱠᱟ ᱚᱸᱰᱮ ᱠᱷᱚᱱᱟᱜ ᱠᱷᱚᱵᱚᱨ ᱵᱟᱲᱟᱭᱚᱜ ᱠᱟᱱᱟ ᱚᱱᱟ ᱟᱱᱫᱳᱞᱚᱱ ᱠᱷᱚᱱᱟᱜ᱾ ᱢᱮᱱᱠᱷᱟᱱ ᱵᱟᱝᱜᱟᱞ ᱢᱟᱞᱫᱟ ᱨᱮ, ᱢᱟᱞᱫᱟ ᱴᱟᱣᱩᱱ ᱨᱮ ᱟᱱᱫᱳᱞᱚᱱ ᱦᱩᱭᱩᱜ ᱠᱟᱱᱟ᱾ ᱚᱸᱰᱮᱱ ᱥᱟᱱᱛᱟᱲ ᱟᱹᱫᱤᱵᱟᱹᱥᱤ ᱠᱚ ᱥᱟᱶ ᱥᱟᱶᱛᱮ ᱚᱸᱰᱮᱱᱤᱡ ᱟᱨᱦᱚᱸ ᱟᱭᱢᱟ ᱦᱚᱲ ᱠᱚᱛᱮ ᱠᱚ ᱟᱱᱫᱳᱞᱚᱱ ᱨᱮ ᱜᱚᱲᱚ ᱢᱮᱱᱟᱜ ᱠᱚᱣᱟ, ᱡᱟᱦᱟᱸ ᱫᱚ ᱥᱩᱫᱤᱯ ᱴᱩᱰᱩ ᱠᱚ ᱜᱚᱲᱚᱣᱟᱭ ᱠᱟᱱᱟ᱾ ᱥᱩᱫᱤᱯ ᱴᱩᱰᱩᱣᱟᱜ ᱜᱚᱲᱚ ᱨᱮ ᱥᱟᱱᱟᱢ ᱠᱚ ᱢᱮᱱᱟᱜ ᱠᱚᱣᱟ᱾ ᱵᱟᱝᱜᱟᱞ ᱨᱮᱱ ᱛᱮᱦᱮᱧ ᱟᱹᱰᱤᱜᱟᱱ ᱠᱚ ᱦᱟᱦᱟᱞᱮᱜᱼᱟ, ᱥᱟᱶᱛᱮ ᱚᱸᱰᱮ ᱥᱟᱱᱟᱢ ᱠᱚ, ᱥᱟᱱᱟᱢ ᱥᱚᱢᱟᱡᱽ ᱨᱮᱱ ᱦᱚᱲ ᱠᱚᱛᱮ ᱩᱱᱤ ᱠᱚ ᱜᱚᱲᱚᱣᱟᱭ ᱠᱟᱱᱟ ᱥᱩᱫᱤᱯ, ᱟᱨ ᱱᱮᱭᱟᱭ ᱧᱟᱢ ᱢᱟ ᱞᱟᱹᱜᱤᱫ ᱩᱱᱠᱩ ᱠᱚ ᱠᱷᱚᱡᱮᱜᱼᱟ᱾ ᱢᱮᱱᱠᱷᱟᱱ ᱠᱷᱚᱵᱚᱨ ᱠᱷᱚᱱ ᱵᱟᱲᱟᱭ ᱠᱟᱱᱟ, ᱚᱱᱟ ᱴᱷᱮᱱ ᱩᱱᱠᱩᱣᱟᱜ ᱟᱱᱫᱳᱞᱚᱱ ᱯᱩᱞᱤᱥ ᱠᱚ ᱮᱥᱮᱫ ᱞᱮᱫ ᱛᱟᱠᱚᱣᱟ, ᱢᱮᱱᱠᱷᱟᱱ ᱩᱱᱠᱩ ᱵᱟᱝ ᱠᱚ ᱢᱟᱱᱟᱜ ᱠᱟᱱᱟ᱾ ᱱᱚᱰᱮ ᱥᱟᱱᱛᱟᱲ ᱥᱚᱢᱟᱡᱽ ᱨᱮᱱ ᱢᱟᱹᱡᱷᱤ ᱯᱟᱨᱜᱟᱱᱟ ᱥᱟᱶ ᱥᱟᱶᱛᱮ ᱢᱟᱦᱟᱞ ᱦᱚᱸ ᱢᱮᱱᱟᱜᱼᱟ ᱚᱱᱟ ᱟᱱᱫᱳᱞᱚᱱ ᱨᱮ᱾ ᱥᱟᱱᱟᱢ ᱠᱚᱜᱮ ᱠᱚ ᱞᱟᱹᱭᱮᱜᱼᱟ, ᱢᱤᱫᱴᱟᱝ ᱟᱹᱫᱤᱵᱟᱹᱥᱤ ᱪᱮᱛᱟᱱ ᱨᱮ ᱵᱮᱵᱟᱹᱲᱤᱡ ᱦᱩᱭ ᱠᱟᱱᱟ, ᱚᱱᱟᱛᱮ ᱥᱟᱱᱟᱢ ᱠᱚ ᱚᱰᱚᱠᱚᱜ ᱠᱟᱱᱟ ᱟᱨ ᱩᱱᱤ ᱠᱚ ᱜᱚᱲᱚᱣᱟᱭ ᱠᱟᱱᱟ᱾ ᱡᱟᱦᱟᱸ ᱫᱚ ᱦᱚᱨ ᱠᱚᱨᱮ ᱠᱚ ᱚᱰᱚᱝ ᱠᱟᱱᱟ ᱟᱨ ᱠᱚ ᱦᱟᱦᱟᱞᱮᱜᱼᱟ, ᱩᱱᱤ ᱱᱮᱭᱟᱭ ᱧᱟᱢ ᱢᱟ ᱞᱟᱹᱜᱤᱫ ᱛᱮᱠᱚ ᱞᱟᱹᱭᱮᱜᱼᱟ ᱚᱸᱰᱮᱱᱤᱡ ᱟᱹᱫᱤᱢ ᱠᱚ᱾ ᱟᱵᱚ ᱵᱚᱱ ᱵᱟᱲᱟᱭᱟ, ᱛᱮᱦᱮᱧ ᱟᱵᱚ ᱢᱤᱫ ᱢᱟᱪᱮᱫ ᱜᱚᱢᱠᱮ ᱥᱩᱫᱤᱯ ᱴᱩᱰᱩ ᱧᱩᱛᱩᱢᱟᱱ ᱛᱮᱦᱮᱧ 17 ᱛᱟᱹᱨᱤᱠᱷ, ᱯᱟᱨᱚᱢᱮᱱ 17 ᱛᱟᱹᱨᱤᱠᱷ ᱨᱮ ᱡᱟᱦᱟᱸ ᱞᱮᱠᱟ ᱠᱚ ᱱᱟᱦᱟᱪᱟᱨ ᱟᱠᱟᱫᱮᱭᱟ ᱠᱩᱢᱵᱽᱲᱩ ᱫᱩᱥᱟᱹᱣ ᱠᱟᱛᱮ, ᱱᱚᱣᱟ ᱨᱮᱭᱟᱜ ᱟᱹᱲᱤᱥ ᱵᱮᱡᱟᱨ ᱥᱟᱢᱟᱝ ᱞᱟᱹᱜᱤᱫ ᱛᱮ ᱥᱮ ᱡᱟᱦᱟᱸᱭ ᱠᱚ ᱱᱟᱦᱟᱪᱟᱨ ᱟᱠᱟᱫᱮ ᱫᱚ ᱱᱩᱠᱩ